गोविंद भाई, कुछ बोलो। हाँ, बोलो। अच्छा, मैं बोलूँ? क्या बोलूँ? अभी बहुत मुश्किल से अभी हम लोग गाड़ी में ही चढ़े हुए हैं। अभी क्या करें, गर्मी में, इतना धूप में, तो अभी हम लोग जा रहे हैं शूटिंग, बैकग्राउंड डांसर लेके। और क्या बताएं? वीडियो को लाइक करें, शेयर करें, सब्सक्राइब करें और कमेंट भी कर दें थोड़े से। हाय। ᱡᱚᱛᱚ ᱦᱚᱲ ᱦᱟᱭ ᱯᱮ᱾ ᱦᱮᱞᱳ᱾ ᱪᱮᱫ ᱞᱮᱠᱟ ᱯᱮ ᱟᱹᱭᱠᱟᱹᱣ ᱵᱟᱲᱟᱭᱮᱫᱟ? ᱟᱹᱰᱤ ᱨᱟᱹᱥᱠᱟᱹ᱾ ᱟᱹᱰᱤ ᱨᱟᱹᱥᱠᱟᱹ, ᱞᱚᱞᱚ ᱛᱮ ᱨᱟᱹᱥᱠᱟᱹ ᱜᱮ᱾ ᱦᱟᱺᱰᱤ ᱵᱟᱹᱧ ᱧᱩᱭ ᱨᱮᱦᱚᱸ ᱞᱚᱞᱚ ᱛᱮ ᱵᱩᱞ ᱵᱩᱞ ᱜᱤᱧ ᱟᱹᱭᱠᱟᱹᱣ ᱮᱫᱟ᱾ ᱞᱚᱞᱚ ᱛᱮ ᱵᱩᱞ ᱵᱩᱞ ᱟᱹᱭᱠᱟᱹᱜ ᱠᱟᱱᱟ᱾ ᱱᱚᱣᱟ ᱫᱚ ᱢᱟᱱᱮ ᱢᱤᱫ ᱦᱚᱲᱟᱜ ᱥᱴᱟᱭᱤᱞ ᱠᱟᱱᱟ᱾ ᱞᱚᱞᱚ ᱛᱮ᱾ ᱦᱟᱱᱟ ᱱᱩᱭ ᱩᱫᱩᱜ ᱟᱯᱮ ᱠᱟᱱᱟ᱾ ᱱᱩᱭ ᱫᱚ, ᱱᱩᱭ ᱫᱚ ᱟᱞᱮ ᱥᱟᱭᱤᱰ ᱰᱮᱱᱥ ᱨᱮ ᱦᱚᱸᱭ ᱥᱟᱯᱳᱨᱴ ᱮ ᱮᱢ ᱠᱟᱫᱟ ᱟᱨ ᱥᱮᱞᱮᱫ ᱛᱮ ᱠᱳᱨᱤᱭᱳᱜᱨᱟᱯᱷᱟᱨ ᱦᱚᱸ ᱠᱟᱱᱟᱭ᱾ ᱛᱚ ᱫᱮᱞᱟ ᱵᱚᱱ ᱱᱤᱛᱚᱜ᱾ ᱦᱟᱭ, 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 ᱦᱟᱭ᱾ ᱯᱩᱨᱟᱹ ᱞᱚᱞᱚ ᱠᱟᱱᱟ᱾ ᱧᱮᱞ ᱠᱟᱛᱮ ᱨᱮᱦᱚᱸ ᱞᱮ ᱪᱟᱞᱟᱜ ᱠᱟᱱᱟ᱾ ᱱᱚᱜᱼᱚᱭ ᱞᱮ ᱛᱤᱭᱳᱜ ᱠᱮᱫᱟ ᱱᱤᱛᱚᱜ ᱫᱚ᱾ ᱟᱨ ᱦᱟᱱᱛᱮ ᱨᱤᱧ ᱧᱮᱞ ᱮᱫᱟ, ᱰᱨᱳᱱ ᱛᱮ ᱵᱷᱤᱰᱤᱭᱳ ᱞᱟᱹᱜᱤᱫ ᱛᱮ ᱛᱟᱞᱟ ᱠᱷᱮᱛ ᱨᱮ ᱢᱤᱫᱴᱮᱱ ᱫᱟᱨᱮ ᱢᱮᱱᱟᱜᱼᱟ᱾ ᱚᱱᱟ ᱫᱚ ᱢᱤᱫᱴᱟᱝ ᱫᱟᱨᱮ ᱚᱸᱰᱮ ᱥᱤᱱ ᱜᱮ ᱵᱮᱱᱟᱣ ᱠᱟᱫᱟ ᱵᱟᱝ? ᱨᱚᱲ ᱯᱮ᱾ ᱱᱚᱜᱼᱚᱭ ᱱᱤᱛᱚᱜ ᱫᱚᱞᱮ ᱛᱤᱭᱳᱜ ᱠᱮᱫᱟ᱾ ᱱᱚᱣᱟ ᱫᱚ ᱜᱳᱨᱟᱢ ᱵᱨᱤᱡᱽ ᱠᱚ ᱢᱮᱛᱟᱜᱼᱟ᱾ ᱟᱨ ᱱᱚᱰᱮ ᱢᱤᱫᱴᱮᱡ ᱥᱩᱴ ᱢᱮᱱᱟᱜᱼᱟ᱾ ᱩᱱᱠᱩ ᱫᱚ ᱵᱨᱮᱠ ᱰᱟᱱᱥᱟᱨ ᱠᱟᱱᱟ ᱠᱚ ᱡᱚᱛᱚ᱾ ᱪᱮᱫ ᱛᱟᱢ ᱧᱩᱛᱩᱢ? ᱦᱟᱭ, ᱤᱧᱟᱹᱜ ᱢᱤᱱᱩ ᱴᱩᱰᱩ᱾ ᱟᱪᱪᱷᱟ, ᱟᱨ ᱟᱢᱟᱜ? ᱦᱟᱭ, ᱤᱧᱟᱹᱜ ᱧᱩᱛᱩᱢ ᱯᱨᱮᱢᱤᱠᱟ ᱴᱩᱰᱩ᱾ ᱚ, ᱟᱨ ᱟᱢᱟᱜ? ᱦᱟᱭ, ᱤᱧᱟᱹᱜ ᱧᱩᱛᱩᱢ ᱫᱚ ᱨᱩᱧᱡᱤᱞᱟ ᱢᱟᱨᱰᱤ᱾ ᱱᱚᱰᱮ ᱛᱤᱭᱳᱜ ᱠᱟᱛᱮ ᱪᱮᱫ ᱞᱮᱠᱟ ᱟᱹᱭᱠᱟᱹᱣ ᱵᱟᱲᱟᱜ ᱠᱟᱱᱟ? ᱟᱹᱰᱤ ᱵᱮᱥ᱾ ᱟᱨ ᱞᱚᱞᱚ ᱦᱚᱸ ᱡᱟᱫᱟ ᱜᱮᱭᱟ ᱵᱟᱝ? ᱟᱹᱰᱤ ᱥᱤᱛᱩᱝ ᱠᱟᱱᱟ᱾ তুই রিটার্ন যাবি গা? আমি যাবো। যা, যা। ᱦᱟᱭ, ᱱᱤᱛᱚᱜ ᱦᱚᱸᱜᱼᱚᱭ ᱱᱮᱠᱥᱴ ᱨᱮ ᱥᱩᱴᱤᱝ ᱞᱮ ᱦᱮᱡ ᱮᱱᱟ᱾ ᱛᱚ ᱟᱞᱮ ᱡᱟ ᱠᱤᱪᱷᱩ ᱰᱟᱱᱥᱟᱨ, ᱵᱮᱠᱜᱨᱟᱣᱩᱱᱰ ᱰᱟᱱᱥᱟᱨ ᱞᱮ ᱛᱟᱦᱮᱸ ᱠᱟᱱᱟ, ᱩᱱᱠᱩ ᱵᱮᱠᱜᱨᱟᱣᱩᱱᱰ ᱰᱟᱱᱥᱟᱨ ᱟᱹᱜᱩ ᱠᱟᱛᱮ ᱤᱧ ᱦᱮᱡ ᱟᱠᱟᱱᱟ᱾ ᱛᱚ ᱱᱤᱛᱚᱜ ᱫᱚᱞᱮ ᱦᱮᱡ ᱟᱠᱟᱱᱟ ᱟᱞᱮ ᱫᱚ ᱱᱟᱣᱟ ᱞᱳᱠᱮᱥᱚᱱ ᱨᱮ᱾ ᱪᱮᱫ ᱠᱚ ᱢᱮᱛᱟᱜᱼᱟ ᱱᱚᱣᱟ ᱫᱚ? ᱜᱳᱣᱨᱟᱝ᱾ ᱦᱮᱸ? ᱜᱳᱣᱨᱟᱝ ᱵᱨᱤᱡᱽ᱾ ᱜᱳᱣᱨᱟᱝ ᱵᱨᱤᱡᱽ᱾ ᱛᱚ ᱦᱚᱸᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱠᱟᱱᱟ ᱜᱳᱣᱨᱟᱝ ᱵᱨᱤᱡᱽ᱾ ᱱᱚᱛᱮ ᱥᱟᱭᱤᱰ ᱢᱮ ᱠᱮᱢᱮᱨᱟ᱾ ᱜᱳᱣᱨᱟᱝ ᱵᱨᱤᱡᱽ᱾ ᱱᱤᱭᱟᱹ ᱠᱟᱱᱟ ᱜᱳᱣᱨᱟᱝ ᱵᱨᱤᱡᱽ᱾ ᱛᱚ ᱱᱤᱛᱚᱜ ᱱᱚᱰᱮ ᱟᱞᱮᱭᱟᱜ ᱥᱩᱴ ᱦᱩᱭᱩᱜᱼᱟ᱾ Welcome to Lotus Music World. R actor actress ᱵᱟᱝ ᱠᱚ ᱦᱮᱡ ᱟᱠᱟᱱᱟ, ᱚᱱᱟ ᱠᱷᱟᱹᱛᱤᱨ ᱢᱤᱫ ᱜᱷᱟᱹᱲᱤ ᱟᱞᱮ ᱱᱚᱰᱮ ᱡᱤᱨᱟᱹᱣ ᱦᱩᱭ ᱠᱟᱱ ᱛᱟᱞᱮᱭᱟ᱾ ᱛᱚ ᱩᱱᱠᱩ ᱠᱚ ᱦᱤᱡᱩᱜᱼᱟ, ᱛᱚ ᱟᱞᱮ ᱯᱷᱟᱴᱟᱯᱷᱟᱴ ᱥᱩᱴᱤᱝ ᱞᱮ ᱥᱴᱟᱨᱴᱟ᱾ ᱛᱚ ᱟᱯᱮ ᱧᱮᱞ ᱤᱫᱤ ᱛᱟᱵᱚᱱ ᱯᱮ, ᱛᱚ ᱟᱹᱰᱤ ᱨᱟᱹᱥᱠᱟᱹ ᱦᱩᱭᱩᱜᱼᱟ ᱦᱟᱸᱜ᱾ चलो, स्टॉप पे। बढ़िया दिख रहा है, बढ़िया दिख रहा है। पोजीशन बना पे। ᱡᱚᱛᱚ ᱦᱚᱲ ᱴᱷᱮᱱ ᱯᱟᱭᱮᱞ ᱦᱩᱭᱱᱟ? ᱤᱧ ᱴᱷᱮᱱ ᱵᱟᱝ ᱦᱩᱭ ᱠᱟᱱᱟ᱾ वही तो, हम तो यहाँ पर अगर दूसरा हीरोइन के साथ वो बोल रहे थे ना, डांस सिंगल। हाँ, तो ये तो इन लोगों को हट जाएगा यहाँ से। फ्री लड़की लोग अकेला कहीं। कहाँ स्क्रिप्ट, कहाँ? गाना बजा, बिना लड़की का। गाना बजा तो। हाँ? ᱮᱭ, ᱚᱱᱛᱮ ᱨᱮ ᱢᱤᱫ ᱟᱹᱜᱩ ᱢᱮᱭᱟ ᱩᱱᱤ᱾ ᱢᱟ, ᱢᱤᱫ ᱠᱟᱠᱚ ᱯᱮ᱾ ᱱᱚᱛᱮ ᱦᱤᱡᱩᱜ ᱯᱮ, ᱱᱚᱛᱮ᱾ ᱱᱩᱭ ᱪᱷᱟᱛᱟᱨᱮᱢ ᱱᱩᱭ᱾ ᱩᱱᱤ ᱪᱷᱟᱛᱟᱨ ᱠᱚᱭ ᱢᱮ, ᱩᱱᱤ ᱩᱢᱩᱞ ᱨᱮᱭ ᱛᱟᱦᱮᱸ ᱦᱟᱛᱟᱲᱚᱜᱼᱟ᱾ ᱱᱤᱨᱢᱚᱞ ᱫᱟ ᱦᱟᱸᱰᱮ ᱜᱟᱹᱰᱤ ᱨᱮ ᱢᱮᱱᱟᱜ ᱛᱟᱞᱟ ᱥᱮ᱾ चलो, चलो। ओ भाई, गरम। Girls step. ᱫᱮᱱ, ᱵᱟᱝ ᱡᱟᱹᱨᱩᱲᱟᱢ ᱠᱷᱟᱡ ᱫᱚ᱾ ᱦᱟᱸᱰᱮᱧ ᱪᱟᱞᱟᱜ ᱠᱷᱟᱡ ᱠᱚᱭ ᱢᱮ, ᱟᱨ ᱠᱷᱟᱡ᱾ ᱦᱟᱸᱰᱮᱧ ᱪᱟᱞᱟᱜ ᱠᱷᱟᱡ ᱠᱚᱭ ᱢᱮ, ᱟᱨ ᱠᱷᱟᱡ ᱵᱟᱹᱧ ᱠᱚᱭ ᱢᱮ᱾ Final, final. हट, ᱞᱚᱞᱚ ᱢᱮᱭᱟ᱾ भाई। कोई शॉट जूम लेना है। ᱞᱚᱞᱚ ᱢᱮᱭᱟ᱾ दिखाओ थोड़ा। नहीं लिया मैंने। नहीं लिया ना? अच्छा, ले लो। हाय। अब लेते हैं। हाय भाई। हाय। कैसे लग रहा है? हाँ, एकदम गर्मी है। गर्मी है। भैया, अगर आपका हो गया तो बाद में मुझे दे देना। ठीक है। हाँ, क्लोज जूम लेना है। और एक बार खाली बैकग्राउंड डांसर मुझे ला रे बाबा जी। हाय, कैसे हो? हाँ। अरे, चला गया, धूप चला गया तो। ए, हम थोड़ा, हम बोलो जो, बोलो जो, बोलो। मेरे पे देखो, हाँ, खुद ब खुद बात नहीं करना है। ᱨᱮᱭᱟᱲ ᱯᱮᱭᱟ, इधर देखो। ᱞᱚᱞᱚ ᱯᱮᱭᱟ, ᱮᱠᱮᱱ ᱠᱟᱴᱟ ᱜᱮᱭᱟ ᱯᱮ, ᱯᱷᱟᱴᱟᱯᱷᱟᱴᱤ ᱩᱰᱩᱠ ᱯᱮ᱾ कट, ᱟᱢ ᱦᱚᱸ ᱨᱚᱲ ᱢᱮ᱾ अरे, धूप भी नहीं है तो। Cut, cut. कट। नहीं है तो धूप। आप पहले रोलिंग कर दो। ᱟᱨ ᱚᱸᱰᱮ ᱫᱚ ᱨᱮᱰᱤ? ᱞᱚᱞᱚᱣᱟ᱾ Ready, ready. ᱮᱭ, ᱮᱭ᱾ ᱨᱮᱰᱤ᱾ रोशनी, रोशनी, थोड़ा। रोलिंग करो आप पहले। रोलिंग है? रोलिंग। म्यूजिक। स्टार्ट। अरे, धूप नहीं है तो। म्यूजिक। अरे, रिपीट कर, म्यूजिक। पीछे, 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 पीछे। Hello, hello. ᱪᱮᱫ ᱞᱮᱠᱟᱢ ᱟᱹᱭᱠᱟᱹᱣ ᱫᱟ? ᱟᱹᱰᱤ ᱱᱟᱯᱟᱭ ᱥᱤᱛᱩᱝ ᱠᱟᱱᱟ, ᱥᱩᱴᱤᱝ ᱨᱮ, ᱥᱩᱴᱤᱝ ᱪᱟᱞᱟᱜ ᱠᱟᱱᱟ᱾ ᱤᱧ ᱫᱚ ᱢᱤᱭᱩᱡᱤᱠ ᱤᱧ ᱵᱟᱡᱟᱣ ᱠᱟᱫᱟ᱾ ᱟᱵᱮᱱᱟᱜ ᱧᱩᱛᱩᱢ ᱫᱚ ᱪᱮᱫ ᱠᱟᱱᱟ? ᱤᱧ ᱫᱚ ᱥᱩᱢᱩᱱ ᱴᱩᱰᱩ, ᱮᱥᱤᱥᱴᱮᱱᱴ ᱰᱟᱭᱨᱮᱠᱴᱚᱨ᱾ ᱤᱧ ᱫᱚ ᱟᱨᱩᱱ ᱦᱟᱸᱥᱫᱟ, ᱤᱧ ᱫᱚ ᱰᱟᱭᱨᱮᱠᱴᱚᱨ᱾ ᱛᱚ ᱛᱮᱦᱮᱧ ᱟᱨᱦᱚᱸ ᱞᱮ ᱪᱟᱞᱟᱜᱼᱟ ᱦᱟᱱᱛᱮ ᱵᱩᱨᱩ ᱥᱮᱫ, ᱚᱱᱛᱮᱱᱟᱜ ᱥᱤᱱ ᱯᱮ ᱧᱮᱞ ᱫᱟᱲᱮᱭᱟᱜ ᱠᱟᱱᱟ᱾ ᱪᱟᱭ ᱵᱟᱜᱟᱱ ᱠᱚ, ᱪᱟᱭ ᱵᱟᱜᱟᱱ ᱧᱮᱞ ᱧᱟᱢᱚᱜᱼᱟ, ᱟᱹᱰᱤ ᱪᱮᱦᱨᱟ ᱫᱷᱟᱨᱟ ᱜᱮ ᱧᱮᱞᱚᱜᱼᱟ᱾ ᱪᱮᱦᱨᱟ ᱫᱷᱟᱨᱟ᱾ ᱱᱚᱣᱟ ᱫᱚ ᱪᱮᱫ ᱡᱟᱭᱜᱟ ᱠᱚ ᱢᱮᱛᱟᱜᱼᱟ? ᱱᱚᱣᱟ ᱫᱚ ᱱᱚᱣᱟ ᱫᱚ ᱢᱚᱭᱱᱟᱜᱩᱲᱤ ᱡᱟᱭᱜᱟ ᱨᱮᱱᱟᱜ ᱧᱩᱛᱩᱢ ᱫᱚ ᱠᱟᱱᱟ᱾ ᱛᱚ ᱵᱨᱤᱡᱽ ᱫᱚ ᱜᱳᱨᱟᱝ ᱵᱨᱤᱡᱽ ᱠᱚ ᱢᱮᱛᱟᱜᱼᱟ᱾ ᱦᱟᱭ, ᱪᱮᱫ ᱞᱮᱠᱟ ᱵᱮᱱ ᱟᱹᱭᱠᱟᱹᱣ ᱵᱟᱲᱟᱭᱮᱫᱟ? ᱟᱹᱰᱤ ᱞᱚᱞᱚ᱾ ᱞᱚᱞᱚ ᱜᱮ? ᱞᱚᱞᱚ᱾ ᱟᱪᱪᱷᱟ, ᱪᱮᱫ ᱞᱮᱠᱟ ᱞᱚᱞᱚ ᱮᱱᱦᱚᱸ? ᱚᱴᱮᱡᱚᱜ ᱠᱟᱱ ᱞᱮᱠᱟ᱾ ᱚᱴᱮᱡᱚᱜ ᱠᱟᱱ ᱞᱮᱠᱟ᱾ ᱵᱚᱭᱦᱟ, ᱦᱟᱭ᱾ ᱦᱟᱭ᱾ ᱪᱮᱫ ᱞᱮᱠᱟ ᱯᱮ ᱟᱹᱭᱠᱟᱹᱣ ᱵᱟᱲᱟᱭᱮᱫᱟ? ᱟᱹᱰᱤ ᱞᱚᱞᱚ᱾ ᱟᱪᱪᱷᱟ᱾ ᱞᱚᱞᱚ ᱡᱟᱹᱥᱛᱤ ᱜᱮᱭᱟ᱾ ᱳᱭ, ᱱᱩᱭ ᱫᱚ ᱦᱤᱨᱳᱭᱤᱱ ᱠᱟᱱ ᱛᱟᱵᱚᱱᱟᱭ᱾ ᱢᱩᱲᱚ᱾ अचानक से। ᱚᱱᱛᱮ ᱨᱮᱜᱮ ᱛᱟᱦᱮᱱ ᱢᱮ, ᱚᱱᱛᱮ ᱨᱮᱜᱮ᱾ ᱱᱩᱭ ᱢᱤᱫᱴᱮᱡ ᱫᱚ ᱦᱮᱡ ᱠᱟᱱᱟᱭ ᱜᱟᱰᱟ ᱟᱲᱮ᱾ ᱞᱚᱞᱚ ᱠᱟᱱᱟ ᱵᱟᱝ, ᱟᱹᱰᱤ ᱨᱟᱸᱜᱟᱣ ᱜᱤᱛᱤᱞ ᱠᱟᱱᱟ ᱱᱚᱣᱟ ᱫᱚ, ᱮᱠᱫᱚᱢ ᱥᱟᱹᱨᱫᱤ ᱥᱤᱛᱩᱝ ᱞᱮ ᱵᱷᱤᱲᱟᱹᱣ ᱠᱟᱱᱟ᱾ ᱤᱱᱟᱹᱜ ᱠᱚᱥᱴᱚ ᱛᱮᱞᱮ ᱵᱮᱱᱟᱣ ᱠᱟᱫᱟ, ᱥᱮᱭᱟᱨ ᱯᱮ ᱟᱨ ᱠᱚᱢᱮᱱᱴ ᱯᱮ᱾ इधर है रिफ्लेक्टर लाइट। अच्छा। हाँ, लाइट, लाइट। लाइट। तो कैसे जाएगा? कैमरा, एक्शन बोल। हीरोइन ᱧᱟᱢᱮᱫ ᱜᱮᱭᱟᱢ? ᱞᱟᱭᱤᱴ᱾ तुम बस, बस। ठीक है, ठीक है। ओके, दे। हाँ, पूरा। दे। ᱪᱟᱵᱟᱭ ᱱᱟ? म्यूजिक। ᱦᱚᱸᱜᱼᱚ ᱱᱚᱝᱠᱟ ᱜᱮ ᱜᱤᱛᱤᱞ ᱨᱮ ᱤᱭᱟᱹ ᱟᱠᱟᱫ ᱠᱤᱱ ᱠᱤᱱ᱾ ᱱᱤᱛᱚᱜ ᱫᱚ ᱰᱨᱳᱱ ᱛᱮ᱾ ᱛᱟᱭᱟᱨ᱾ ᱩᱱᱠᱤᱱᱟᱜ ᱥᱩᱴ ᱮᱱ ᱨᱮᱦᱚᱸ ᱩᱰᱩᱠ ᱪᱟᱵᱟᱭᱮᱱᱟ᱾ कौन बोला, कौन बोला? लड़का लोग दौड़ के जाएगा। ये लो, पकड़ो। लड़का लोग रेडी हो रे। सुनो। हम भी रेडी, रिफ्लेक्टर पकड़ा रे। कैमरा छोड़ो। इसको पकड़ो। हम लोग यहाँ से दौड़ के आए। ट्राई करो एक बार। ट्राई करो एक बार, try, try. One, two, three, go. Ready? Ready ना? ᱛᱚ ᱨᱮᱰᱤ ᱦᱟᱝ? ᱫᱮᱞ᱾ ᱢᱤᱭᱩᱡᱤᱠ᱾ ᱢᱤᱭᱩᱡᱤᱠ᱾ ᱪᱟᱵᱟᱭᱮᱱᱟ, ᱧᱮᱞ ᱢᱮ᱾ ओ भाई, मारो मुझे। ये भाई, मजाक कर रहा है क्या? मारो मुझे। बहुत मजा आया। ये बहुत दौड़ रहा है, कोशिश कर रहा है। चलो। तो लड़की दौड़ के आएगी इनके पास, तो कैमरा इनके मुंह में। इनके में जाएगा। तो हम लोग दौड़ के वहाँ पे मतलब ऐसे पीछे करके या हाँ, हाँ। इन दोनों आएगा बड़ा वाला। जाना पड़ेगा। चलो। My bros. Why? Not his mind. ᱟᱹᱰᱤ ᱞᱚᱞᱚ᱾ ᱟᱨ ᱢᱚᱡᱽ ᱜᱮ᱾ ᱪᱮᱫ ᱮᱢ ᱵᱩᱡᱷᱟᱹᱣ ᱫᱟ ᱥᱩᱴᱤᱝ? ᱨᱚᱲ ᱢᱮᱭᱟ᱾ ᱠᱚᱞᱚᱢ ᱢᱮᱱᱟᱜᱼᱟ ᱚᱱᱛᱮ ᱨᱮ, ᱠᱚᱞᱚᱢ᱾ ᱤᱧ ᱫᱚ 5, 6, 7, go. ᱢᱚᱡᱽ ᱛᱮ ᱯᱷᱳᱴᱳ ᱞᱤᱧ ᱢᱮ᱾ ᱪᱮᱫ ᱞᱮᱠᱟ ᱵᱮᱱ ᱵᱩᱡᱷᱟᱹᱣ ᱵᱟᱲᱟᱭᱮᱫᱟ ᱥᱩᱴᱤᱝ? ᱟᱹᱰᱤ ᱛᱟᱢᱟᱢ ᱵᱮᱥ ᱜᱮᱞᱤᱧ ᱵᱩᱡᱷᱟᱹᱣ ᱵᱟᱲᱟᱭᱮᱫᱟ, ᱵᱩᱡᱷᱟᱹᱣ ᱫᱚ ᱟᱹᱰᱤ ᱵᱮᱥ ᱜᱮ, ᱵᱮᱥ ᱜᱮ, ᱡᱟ ᱧᱮᱞ ᱟᱹᱰᱤ ᱨᱟᱹᱥᱠᱟᱹ ᱜᱮ ᱠᱟᱱᱟ᱾ ᱦᱤᱨᱳ ᱫᱚ ᱚᱠᱟᱨᱮᱱ ᱠᱟᱱᱟᱭ? ᱛᱷᱚᱲᱟ ᱜᱟᱱ ᱨᱟᱹᱥᱠᱟᱹ ᱧᱚᱜ ᱵᱩᱡᱷᱟᱹᱜ ᱠᱟᱱᱟ᱾ ᱦᱤᱨᱳ? ᱦᱤᱨᱳ? ᱦᱤᱨᱳ ᱫᱚ ᱦᱩᱭᱱᱟ ᱦᱤᱨᱳ ᱫᱚ ᱥᱤᱨᱟᱢᱯᱩᱨ᱾ ᱥᱤᱨᱟᱢᱯᱩᱨ ᱨᱮᱱ, ᱦᱤᱨᱳᱭᱤᱱ ᱫᱚ ᱥᱤᱞᱯᱟᱝᱜᱩᱲ ᱨᱮᱱ᱾ ᱟᱪᱪᱷᱟ᱾ ᱦᱮᱸ᱾ ᱟᱹᱰᱤ ᱛᱟᱢᱟᱢ ᱜᱮ᱾ ᱫᱮᱞᱟ ᱛᱚᱵᱮ ᱧᱮᱞ ᱡᱩᱲᱮ᱾ ᱫᱮᱞᱟ᱾ Ready, ready. Ready, ready. ᱳᱭ, ᱫᱚᱲᱚ, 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 ᱫᱚᱲᱚ᱾ ᱳᱭ, ᱯᱞᱮᱵᱮᱠ ᱠᱚᱨᱚ᱾ Playback, playback. Music ᱞᱟᱜᱟᱣ᱾ ᱢᱤᱣᱡᱤᱠ ᱠᱚᱨᱚ᱾ ᱨᱮᱰᱤ᱾ ᱨᱮᱰᱤ᱾ Serious, serious. Serious. Rolling, rolling. Okay ᱠᱟᱨᱮ? ᱦᱟᱸ᱾ Okay, okay. ᱟᱪᱪᱷᱟ᱾ और एक बार। कट! कट! रश्मि! ᱛᱚᱞ ᱟᱠᱟᱱᱟ, ᱛᱚᱯᱚᱞ ᱟᱠᱟᱱᱟ, ᱢᱚᱱᱮ ᱱᱚᱝᱠᱟ ᱟᱢ ᱨᱮ᱾ ᱫᱟᱨᱮ ᱥᱟᱶ ᱱᱟᱹᱲᱤ, ᱜᱟᱰᱟ ᱥᱟᱶ ᱫᱚ᱾ हाँ, मेरा काम मैं कर रहा हूँ। ठीक है, एक से मैं कर दूंगा। आपको दो दो से क्यों ᱠᱟᱨ ᱨᱮᱱᱟᱜ ᱵᱮᱵᱚᱥᱛᱷᱟ᱾ चलो, वहाँ से फिर आएगा ना, कार को ले लेंगे। कार में। ᱦᱚᱞᱟ ᱨᱮᱱᱟᱜ ᱟᱹᱰᱤ ᱢᱚᱡᱽ ᱯᱷᱟᱱᱤᱧ ᱤᱭᱟᱹ ᱟᱠᱟᱫ ᱢᱮᱭᱟ᱾ इसको बाइक। कहाँ बैठेगा, मारेगा, वो रहा, वो रहा, वो रहा। वाओ। बड़ा स्टाइल। कहाँ से सीखा मेरा स्टाइल? दादी माँ को अच्छे से अपने साथ तोड़ने के लिए तो। ठीक है, आप यहाँ पे बैठो, मैं आपको एंगल बता रहा हूँ, ठीक है? अरे चुप। जाओ, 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 जाओ। बारिश ज़्यादा हो गया। क्या? अच्छा, उतरो, उतरो, गाड़ी बंद करो। चलो, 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 चलो। क्या? ᱦᱟᱭ᱾ ᱛᱮᱦᱮᱧ ᱞᱟᱥᱴ ᱮᱞᱵᱟᱢ ᱥᱩᱴ ᱛᱟᱦᱮᱸ ᱠᱟᱱ ᱛᱟᱞᱮᱭᱟ, ᱛᱮᱦᱮᱧ ᱞᱮ ᱥᱩᱴ ᱠᱮᱜᱼᱟ᱾ ᱟᱨ ᱛᱮᱦᱮᱧ ᱞᱟᱥᱴ ᱛᱟᱦᱮᱸ ᱠᱟᱱ ᱛᱟᱞᱮᱭᱟ, ᱪᱟᱵᱟᱭᱮᱱᱟ᱾ ᱛᱚ ᱥᱠᱨᱤᱯᱴ ᱤᱧ ᱴᱷᱮᱡ ᱜᱮ ᱢᱮᱱᱟᱜᱼᱟ᱾ ᱛᱚ ᱱᱩᱭ ᱫᱚ ᱦᱩᱭᱩᱜ ᱠᱟᱱᱟ ᱮᱥᱤᱥᱴᱮᱱᱴ ᱰᱟᱭᱨᱮᱠᱴᱚᱨ᱾ ᱮᱥᱤᱥᱴᱮᱱᱴ ᱰᱟᱭᱨᱮᱠᱴᱚᱨ, ᱧᱩᱛᱩᱢ? ᱥᱩᱢᱚᱱ ᱴᱩᱰᱩ᱾ ᱥᱩᱢᱚᱱ ᱴᱩᱰᱩ᱾ ᱟᱨ ᱱᱩᱭ ᱦᱚᱸ ᱵᱮᱥ ᱜᱮ ᱠᱟᱹᱢᱤ ᱠᱮᱜᱼᱟ ᱟᱞᱮ ᱠᱚ ᱥᱟᱶᱛᱮ᱾ ᱟᱨ ᱦᱟᱱᱛᱮ ᱨᱮ ᱢᱤᱫᱴᱮᱱ ᱢᱮᱱᱟᱭᱟ, ᱩᱱᱤ ᱵᱮᱥᱛᱚ ᱜᱮᱭᱟ᱾ ᱵᱮᱥᱛᱚ ᱜᱮᱭᱟ ᱯᱷᱳᱱ ᱨᱮ᱾ ᱟᱨ ᱚᱸᱰᱮ ᱢᱤᱫᱴᱮᱱ, ᱩᱱᱤ ᱦᱚᱸ ᱵᱮᱥᱛᱚ ᱜᱮᱭᱟᱭ᱾ ᱛᱚ ᱦᱟᱹᱠᱤᱱ ᱛᱮᱨᱮ ᱦᱤᱨᱳ ᱦᱤᱨᱳᱭᱤᱱ ᱢᱤᱫ ᱡᱚᱲᱟ, ᱩᱱᱠᱤᱱ ᱫᱚ ᱩᱱᱠᱤᱱ ᱫᱟᱨᱮ ᱠᱚ ᱥᱟᱶ ᱛᱮᱠᱤᱱ ᱪᱮᱨᱮᱡ ᱡᱚᱝ ᱠᱟᱱᱟ᱾ ᱩᱱᱠᱤᱱᱟᱜ ᱥᱩᱴ ᱠᱚᱢᱯᱞᱤᱴ ᱠᱟᱱᱟ᱾ ᱛᱚ ᱟᱨ ᱱᱩᱭ ᱛᱟᱞᱮ ᱢᱤᱫᱴᱮᱱ, ᱱᱩᱭ ᱫᱚ ᱤᱧ ᱥᱟᱯᱳᱨᱴ ᱮ ᱛᱟᱦᱮᱸ ᱠᱟᱱᱟ, ᱠᱳᱨᱤᱭᱳᱜᱨᱟᱯᱷᱤ, ᱰᱟᱱᱥᱤᱝ ᱮ ᱜᱚᱲᱚ ᱟᱹᱫᱤᱧᱟ᱾ ᱛᱚ ᱟᱨ ᱟᱭᱢᱟᱭ ᱠᱟᱹᱢᱤ ᱟᱠᱟᱫᱼᱟ, ᱢᱮᱠᱟᱯ ᱦᱚᱸᱭ ᱢᱮᱠᱟᱯ ᱠᱟᱜ ᱠᱚ ᱛᱟᱞᱮᱭᱟ᱾ ᱟᱨ ᱢᱮᱠᱟᱯ ᱟᱨᱴᱤᱥᱴ ᱠᱟᱱ ᱛᱟᱞᱮᱭᱟ᱾ ᱟᱨ ᱱᱚᱰᱮ ᱛᱷᱚᱲᱟ ᱜᱟᱱ ᱥᱩᱴ ᱵᱟᱹᱠᱤ ᱢᱮᱱᱟᱜᱼᱟ, ᱚᱸᱰᱮ ᱥᱩᱴ ᱪᱟᱞᱟᱜ ᱠᱟᱱᱟ ᱵᱚᱭᱮᱥᱟᱜ, ᱚᱠᱟᱴᱟᱜ ᱮᱠᱴᱚᱨ ᱠᱟᱱ ᱛᱟᱞᱮᱭᱟ᱾ ᱛᱚ ᱩᱱᱤᱭᱟᱜ ᱛᱷᱚᱲᱟ ᱜᱟᱱ ᱥᱩᱴ ᱪᱟᱞᱟᱜ ᱠᱟᱱᱟ᱾ ᱛᱚ ᱢᱟ ᱥᱩᱴ ᱠᱚᱢᱯᱞᱤᱴ ᱮᱱ ᱜᱮ, ᱤᱱᱟᱹ ᱛᱟᱭᱚᱢ ᱠᱮᱢᱮᱨᱟ ᱢᱮᱱᱟᱜ ᱛᱷᱚᱲᱟ ᱧᱩᱛᱩᱢ ᱵᱚᱱ ᱠᱩᱞᱤ ᱠᱚᱣᱟ, ᱵᱟᱹᱧ ᱠᱩᱞᱤ ᱟᱠᱟᱫ ᱠᱚ ᱛᱟᱵᱚᱱᱟ᱾ ᱱᱩᱭ ᱫᱚ ᱦᱩᱭᱩᱜ ᱠᱟᱱᱟ ᱟᱞᱮ ᱮᱞᱵᱟᱢ ᱨᱮᱱ ᱮᱠᱴᱚᱨ᱾ ᱛᱚ ᱧᱩᱛᱩᱢ ᱞᱟᱹᱭ ᱛᱟᱢ᱾ ᱤᱧᱟᱹᱜ ᱧᱩᱛᱩᱢ ᱫᱤᱱᱮᱥ ᱦᱮᱢᱵᱨᱚᱢ᱾ ᱟᱨ ᱛᱚ ᱵᱟᱨᱭᱟ ᱮᱞᱵᱟᱢ ᱛᱟᱦᱮᱸ ᱠᱟᱱ ᱛᱟᱞᱮᱭᱟ ᱥᱩᱴ ᱨᱮ, ᱵᱟᱨᱭᱟ ᱨᱮ ᱢᱤᱫᱴᱮᱱ ᱫᱚ ᱱᱩᱭ ᱛᱟᱦᱮᱱᱟ᱾ ᱟᱨ ᱟᱹᱰᱤ ᱞᱮ ᱠᱚᱥᱴᱚᱭᱮᱱᱟ ᱥᱩᱴᱤᱝ ᱨᱮ, ᱛᱚ ᱱᱩᱭ ᱵᱩᱡᱷᱟᱹᱣ ᱫᱟᱲᱮᱭᱟᱜ ᱠᱟᱱ ᱜᱮᱭᱟᱭ ᱥᱩᱴᱤᱝ᱾ ᱛᱚ ᱞᱟᱹᱭ ᱢᱮ, ᱪᱮᱫ ᱞᱮᱠᱟᱢ ᱵᱩᱡᱷᱟᱹᱣ ᱠᱮᱫᱟ ᱥᱩᱴᱤᱝ ᱠᱟᱛᱮ? ᱱᱚᱣᱟ ᱥᱩᱴᱤᱝ ᱨᱮ ᱟᱹᱰᱤ ᱞᱮ ᱢᱮᱦᱱᱚᱛ ᱱᱟ, ᱵᱟᱴ ᱠᱳᱭ ᱯᱨᱚᱵᱞᱮᱢ ᱱᱟᱦᱤ, ᱡᱟᱛᱮ ᱟᱯᱮ ᱟᱞᱮ ᱥᱟᱯᱳᱨᱴ ᱞᱮᱯᱮ, ᱟᱨᱦᱚᱸ ᱢᱚᱡᱽ ᱵᱷᱤᱰᱤᱭᱳ ᱧᱟᱢ᱾ ᱦᱟᱭ, ᱱᱩᱭ ᱦᱩᱭᱩᱜ ᱠᱟᱱᱟ ᱠᱮᱢᱮᱨᱟᱢᱮᱱ᱾ तो नाम बता दो भैया। सुवर्ण बसुमतारी। और? मैं विजिट बसुमतारी। ᱛᱚ ᱱᱩᱠᱤᱱ ᱱᱚᱣᱟ ᱵᱷᱤᱰᱤᱭᱳ ᱥᱩᱴ ᱨᱮ ᱟᱹᱰᱤ ᱜᱟᱱ ᱠᱤᱱ ᱜᱚᱲᱚᱭᱮᱱᱟ᱾ ᱛᱚ ᱟᱨᱚ ᱜᱮ ᱛᱟᱦᱮᱸ ᱠᱟᱱᱟ ᱰᱨᱳᱱ ᱵᱟᱞᱟ ᱵᱷᱟᱭ ᱛᱟᱦᱮᱸ ᱠᱟᱱᱟ, ᱛᱚ ᱩᱱᱤ ᱫᱚ ᱦᱚᱞᱟ ᱨᱮ ᱥᱩᱴ ᱪᱟᱵᱟᱭᱮᱱ ᱛᱟᱭ ᱛᱮ ᱦᱚᱞᱟ ᱨᱮ ᱪᱟᱞᱟᱣ ᱮᱱᱟ᱾ ᱛᱚ ᱛᱤᱦᱤᱧ ᱞᱟᱥᱴ ᱥᱩᱴ ᱛᱟᱦᱮᱸ ᱠᱟᱱ ᱛᱟᱞᱮᱭᱟ, ᱛᱤᱦᱤᱧ ᱞᱟᱥᱴ ᱥᱩᱴ ᱞᱮ ᱠᱚᱨᱟᱣ ᱠᱮᱜᱼᱟ᱾ ᱟᱫᱚ ᱛᱤᱦᱤᱧ ᱫᱚ ᱪᱟᱵᱟᱭᱮᱱᱟ᱾ ᱛᱚ ᱟᱵᱚ ᱱᱤᱛᱚᱜ ᱵᱷᱤᱰᱤᱭᱳ ᱵᱚ ᱛᱟᱺᱜᱤᱭᱟ ᱟᱨ ᱟᱹᱰᱤ ᱩᱥᱟᱹᱨᱟ ᱜᱮ ᱦᱟᱸᱜ ᱟᱞᱮᱭᱟᱜ ᱵᱷᱤᱰᱤᱭᱳ ᱦᱤᱡᱩᱜᱼᱟ᱾ ᱮᱰᱤᱴᱤᱝ ᱛᱷᱚᱲᱟ ᱵᱟᱹᱠᱤ ᱢᱮᱱᱟᱜᱼᱟ, ᱮᱰᱤᱴᱤᱝ ᱠᱚ ᱪᱟᱵᱟ ᱞᱮᱱᱠᱷᱟᱱ ᱩᱥᱟᱹᱨᱟ ᱜᱮ ᱦᱟᱸᱜ ᱨᱤᱞᱤᱡᱚᱜᱼᱟ᱾ ᱛᱚ ᱚᱱᱟ ᱛᱟᱭᱚᱢ ᱦᱟᱸᱜ ᱵᱚᱱ ᱧᱮᱞ ᱯᱟᱲᱟᱜᱼᱟ ᱡᱚᱛᱚ ᱠᱚᱜᱮ᱾ ᱡᱚᱦᱟᱨ, ᱢᱟ ᱵᱟᱭ᱾ ᱦᱟᱭ, ᱤᱧ ᱥᱩᱢᱚᱱ ᱴᱩᱰᱩ, ᱱᱚᱣᱟ ᱮᱞᱵᱟᱢ ᱨᱮ ᱮᱥᱤᱥᱴᱮᱱᱴ ᱰᱟᱭᱨᱮᱠᱴᱚᱨ᱾ ᱟᱹᱰᱤ ᱨᱟᱹᱥᱠᱟᱹ, ᱟᱹᱰᱤ ᱞᱮ ᱠᱚᱥᱴᱚᱭᱮᱱᱟ ᱱᱤᱭᱟᱹ ᱨᱮ᱾ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱱᱤᱛᱚᱜ ᱠᱚᱭᱮᱠᱴᱟ ᱫᱤᱱ ᱯᱚᱨᱮ ᱞᱮ ᱟᱞᱮ ᱞᱮ ᱨᱤᱞᱤᱡᱽ ᱫᱟ᱾ ᱱᱚᱣᱟ ᱵᱷᱤᱰᱤᱭᱳ ᱯᱮ ᱧᱮᱞ ᱛᱟᱞᱮᱭᱟ ᱡᱟᱹᱨᱩᱲ ᱜᱮ, ᱟᱥᱚᱜ ᱠᱟᱱᱟᱞᱮ᱾ ᱟᱨ ᱟᱢᱟᱜ ᱩᱯᱨᱩᱢ ᱞᱟᱹᱭ ᱩᱛᱟᱹᱨ ᱢᱮ᱾ ᱤᱧ ᱜᱮ ᱚᱨᱩᱱ ᱠᱩᱢᱟᱨ ᱦᱟᱸᱥᱫᱟ᱾ ᱤᱧ ᱫᱚ ᱱᱚᱣᱟ ᱮᱞᱵᱟᱢ ᱞᱮ ᱯᱨᱚᱡᱮᱠᱴ ᱞᱮ ᱥᱩᱴ ᱠᱟᱜᱼᱟ, ᱚᱱᱟ ᱨᱮᱱ ᱤᱧ ᱜᱮ ᱰᱟᱭᱨᱮᱠᱴᱚᱨ᱾ ᱟᱨ ᱟᱹᱰᱤ ᱵᱮᱥ ᱫᱷᱟᱨᱟ ᱛᱮᱞᱮ ᱠᱚᱥᱴᱚ ᱠᱟᱱᱟ, ᱟᱹᱰᱤ ᱢᱮᱦᱱᱚᱛ ᱠᱟᱛᱮ ᱞᱮ ᱵᱮᱱᱟᱣ ᱠᱟᱜᱼᱟ᱾ ᱟᱥᱚᱜ ᱠᱟᱱᱟᱞᱮ ᱟᱹᱰᱤ ᱢᱚᱡᱽ ᱦᱩᱭ ᱠᱟᱱᱟ ᱯᱟᱥᱮᱡ᱾ ᱟᱨ ᱫᱟᱭᱟ ᱫᱩᱞᱟᱹᱲ ᱟᱯᱮᱭᱟᱜ ᱥᱟᱶᱛᱮ ᱛᱟᱦᱮᱱ ᱠᱷᱟᱡ ᱫᱚ ᱟᱹᱰᱤ ᱢᱚᱡᱽ ᱜᱮ ᱦᱩᱭᱩᱜᱼᱟ᱾ ᱟᱨ ᱟᱥᱚᱜ ᱠᱟᱹᱱᱟᱹᱧ ᱟᱯᱮ ᱛᱟᱞᱟᱨᱮ ᱟᱹᱰᱤ ᱩᱥᱟᱹᱨᱟ ᱜᱮ ᱥᱮᱴᱮᱨᱚᱜᱼᱟ, 14 ᱛᱟᱹᱨᱤᱠᱷ ᱞᱟᱦᱟ ᱞᱟᱦᱟᱛᱮ, ᱟᱨ ᱵᱚᱱ ᱧᱮᱞᱟ᱾ ᱟᱨ ᱵᱚᱱ ᱮᱠᱥᱯᱨᱮᱥᱚᱱ ᱵᱚᱱ ᱞᱟᱹᱭᱟ ᱪᱮᱫ ᱞᱮᱠᱟ ᱦᱩᱭ ᱠᱟᱱᱟ᱾ ᱢᱟ ᱛᱚᱵᱮ ᱱᱤᱭᱟᱹ ᱜᱮ ᱤᱧ ᱥᱮᱫ ᱠᱷᱚᱱ ᱡᱚᱦᱟᱨ᱾